ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱛᱚ ᱫᱮᱞᱟ ᱮᱱᱠᱷᱟᱱ ᱠᱤᱪᱷᱩ ᱜᱟᱱ YouTube comment and social media platform ᱨᱮᱱᱟᱜ ᱱᱤᱭᱩᱡᱽ ᱮᱱᱰ ᱟᱯᱰᱮᱴ ᱵᱷᱤᱰᱤᱭᱳ ᱵᱚᱱ ᱵᱟᱲᱟᱭ ᱠᱟᱜᱼᱟ᱾ ᱛᱚ ᱭᱟᱨ ᱜᱟᱛᱮ ᱠᱚ, ᱛᱮᱦᱮᱧᱟᱜ ᱯᱩᱭᱞᱩ ᱟᱯᱰᱮᱴ ᱞᱮᱠᱟ ᱫᱚ ᱦᱩᱭᱩᱜ ᱠᱟᱱ ᱛᱟᱵᱚᱱᱟ ᱢᱤᱞᱚᱱ ᱟᱨ ᱥᱩᱪᱤᱛᱟ ᱤᱫᱤ ᱠᱟᱛᱮ, ᱡᱟᱦᱟᱸ ᱫᱚ ᱢᱤᱫᱴᱮᱡ ᱵᱷᱟᱭᱨᱟᱞ ᱞᱮᱱᱟ, ᱯᱩᱨᱟᱹ ᱠᱟᱡᱟᱠ ᱵᱷᱤᱰᱤᱭᱳ ᱵᱷᱟᱭᱨᱟᱞᱚᱜ ᱠᱟᱱ ᱛᱟᱦᱮᱱᱟ, ᱡᱟᱦᱟᱸ ᱫᱚ ᱱᱩᱠᱤᱱ ᱫᱚ ᱢᱮᱱᱮᱫ ᱛᱟᱦᱮᱱᱟ ᱠᱚ ᱫᱩᱞᱟᱹᱲᱮᱫ ᱠᱟᱱᱟ ᱠᱤᱱ, ᱡᱚᱵᱚᱨᱡᱚᱥᱛᱤ ᱤᱫᱤ ᱠᱟᱱ ᱛᱟᱦᱮᱱᱟ᱾ ᱛᱚ ᱚᱱᱟ ᱤᱭᱠᱷᱟᱹᱛᱮ ᱩᱱᱠᱤᱱ ᱢᱤᱞᱚᱱ ᱟᱨ ᱥᱩᱪᱤᱛᱟ ᱢᱤᱫᱴᱮᱡ ᱵᱷᱟᱭᱨᱟᱞ ᱵᱷᱤᱰᱤᱭᱳ ᱨᱮᱭᱟᱜ ᱨᱤᱯᱞᱟᱭ ᱵᱷᱤᱰᱤᱭᱳ ᱠᱤᱱ ᱟᱹᱜᱩ ᱠᱟᱫᱟ, ᱡᱟᱦᱟᱸ ᱫᱚ ᱱᱤᱭᱟᱹ ᱠᱟᱛᱷᱟ ᱠᱤᱱ ᱢᱮᱱ ᱦᱚᱪᱚᱭᱮᱫᱟ, ᱢᱮᱱ ᱫᱟᱠᱤᱱ ᱡᱮ ᱵᱚᱞᱮ ᱱᱤᱭᱟᱹ ᱫᱚ ᱢᱤᱫᱴᱮᱡ ᱮᱠᱥᱤᱰᱮᱱᱴ ᱦᱩᱭ ᱞᱮᱱᱟ, ᱡᱟᱦᱟᱱᱟᱜ ᱵᱟᱹᱲᱤᱡ ᱜᱷᱚᱴᱚᱱᱟ ᱫᱚ ᱵᱟᱝ ᱦᱩᱭ ᱠᱟᱱᱟ, ᱥᱮ ᱟᱹᱞᱤᱧ ᱛᱟᱞᱟᱨᱮ ᱵᱟᱹᱲᱤᱡ ᱥᱚᱢᱵᱚᱱᱫᱷ ᱫᱚ ᱵᱟᱹᱱᱩᱜᱼᱟ᱾ ᱛᱚ ᱚᱱᱟᱛᱮ ᱢᱤᱫᱴᱮᱡ ᱨᱤᱯᱞᱟᱭ ᱵᱷᱤᱰᱤᱭᱳ ᱠᱤᱱ ᱟᱹᱜᱩ ᱠᱟᱫᱟ, ᱟᱨ ᱚᱱᱟ ᱯᱩᱨᱟᱹ ᱢᱚᱡᱽ ᱛᱮ ᱚᱱᱟ ᱰᱤᱴᱮᱞᱥ ᱠᱤᱱ ᱞᱟᱹᱭ ᱥᱚᱫᱚᱨ ᱠᱟᱫᱟ ᱡᱮ ᱵᱚᱞᱮ ᱪᱮᱫ ᱞᱮᱠᱟᱛᱮ ᱦᱩᱭᱱᱟ ᱪᱮᱫ ᱵᱟᱝ᱾ ᱛᱚ ᱟᱵᱚ ᱦᱚᱸ ᱚᱱᱟ ᱵᱷᱤᱰᱤᱭᱳ ᱵᱚᱱ ᱧᱮᱞ ᱯᱩᱨᱟᱹᱣ ᱠᱟᱜᱼᱟ᱾ ᱫᱮᱞᱟ ᱛᱚᱵᱮ ᱵᱮᱜᱚᱨ ᱵᱟᱝ ᱵᱤᱞᱚᱢ ᱛᱮ ᱚᱱᱟ ᱵᱷᱤᱰᱤᱭᱳ ᱠᱞᱤᱯ ᱵᱚᱱ ᱧᱮᱞ ᱠᱟᱜᱼᱟ, ᱟᱨ ᱟᱯᱮᱭᱟᱜ ᱢᱚᱛᱟᱢᱚᱛ ᱪᱮᱫ ᱠᱟᱱᱟ ᱟᱯᱮ ᱦᱚᱸ ᱠᱚᱢᱮᱱᱴ ᱵᱚᱠᱥ ᱨᱮ ᱡᱟᱹᱨᱩᱲ ᱞᱟᱹᱭ ᱛᱟᱵᱚᱱ ᱯᱮ᱾ ᱡᱚᱛᱚ ᱠᱚ ᱡᱚᱦᱟᱨ, ᱤᱧ ᱢᱤᱞᱚᱱ ᱦᱟᱸᱥᱫᱟ᱾ ᱟᱹᱰᱤ ᱫᱩᱠ ᱥᱟᱞᱟᱜ ᱤᱧ ᱵᱟᱲᱟᱭ ᱦᱚᱪᱚᱭᱮᱫ ᱵᱚᱱᱟ᱾ ᱦᱚᱞᱟ ᱟᱞᱮ ᱥᱩᱴᱤᱝ ᱞᱮ ᱪᱟᱞᱟᱜ ᱠᱟᱱ ᱛᱟᱦᱮᱱᱟ᱾ ᱛᱚ ᱡᱟᱭᱦᱳᱠ, ᱚᱠᱟ ᱰᱟᱦᱟᱨ ᱛᱮ ᱥᱩᱴᱤᱝ ᱞᱮ ᱪᱟᱞᱟᱜ ᱠᱟᱱ ᱛᱟᱦᱮᱱᱟ, ᱚᱱᱟ ᱰᱟᱦᱟᱨ ᱨᱮᱜᱮ ᱟᱨ ᱢᱤᱫᱴᱮᱡ ᱦᱤᱨᱳᱭᱤᱱᱟᱜ ᱚᱲᱟᱜ ᱛᱟᱦᱮᱸ ᱞᱮᱱᱟ᱾ ᱩᱱᱤ ᱫᱚ ᱥᱟᱵᱤᱛᱨᱤ ᱠᱚ ᱢᱮᱛᱟᱭᱟ, ᱩᱱᱤᱭᱟᱜ ᱚᱲᱟᱜ ᱛᱟᱦᱮᱸ ᱞᱮᱱᱟ᱾ ᱟᱫᱚ ᱤᱧ ᱫᱚᱧ ᱢᱮᱛᱟᱭ ᱠᱟᱱ ᱛᱟᱦᱮᱱᱟ, "ᱫᱮᱞᱟ ᱛᱟᱦᱚᱞᱮ ᱵᱚᱱ ᱵᱚᱞᱚ ᱛᱚᱨᱟᱜᱼᱟ᱾" ᱟᱫᱚ ᱱᱩᱭ ᱫᱚᱭ ᱢᱮᱱᱫᱟ, "ᱵᱟᱝ, ᱤᱧ ᱫᱚ ᱵᱟᱹᱧ ᱵᱚᱞᱚᱜᱼᱟ᱾" ᱪᱟᱞᱟᱜ ᱪᱟᱞᱟᱜ ᱛᱮᱜᱮ ᱚᱱᱠᱟ ᱜᱚᱞᱯᱚ ᱜᱚᱞᱯᱚ ᱦᱩᱭᱩᱜ ᱠᱟᱱ ᱛᱟᱦᱮᱱᱟ᱾ ᱤᱭᱟᱨᱠᱤ ᱠᱚᱨᱛᱮ ᱠᱚᱨᱛᱮ, ᱤᱭᱟᱨᱠᱤ ᱠᱚᱨᱛᱮ ᱠᱚᱨᱛᱮ ᱜᱮ ᱠᱤᱱᱛᱩ ᱤᱧ ᱵᱟᱭᱤᱠ ᱤᱧ, ᱢᱟᱱᱮ, ᱵᱷᱤᱸᱫᱟᱹᱲ ᱮᱱᱟᱞᱤᱧ᱾ ᱵᱟᱭᱤᱠ ᱛᱮᱞᱤᱧ ᱵᱷᱤᱸᱫᱟᱹᱲ ᱮᱱᱟ᱾ ᱤᱭᱟᱨ ᱠᱚ ᱯᱷᱟᱡᱽᱞᱟᱢ ᱠᱚᱨᱛᱮ ᱠᱚᱨᱛᱮ ᱞᱤᱧ ᱵᱷᱤᱸᱫᱟᱹᱲ ᱮᱱᱟ᱾ ᱮᱢᱚᱱ ᱵᱷᱟᱵᱮ ᱞᱤᱧ ᱵᱷᱤᱸᱫᱟᱹᱲ ᱮᱱᱟ, ᱫᱮᱭᱟᱭ ᱡᱚᱥ ᱠᱟᱱᱟ ᱟᱨ ᱵᱚᱦᱚᱜ ᱛᱟᱭᱱᱚᱢ ᱥᱮᱫ ᱡᱚᱥ ᱞᱮᱱᱟ᱾ ᱛᱟᱨᱯᱚᱨ ᱥᱤᱛᱩᱝ ᱠᱟᱱ ᱛᱟᱦᱮᱱᱟ, ᱥᱮᱛᱟᱜ ᱠᱷᱚᱱ ᱫᱟᱠᱟ ᱵᱟᱭ ᱡᱚᱢ ᱠᱟᱜ ᱛᱟᱦᱮᱱᱟ᱾ ᱩᱢᱩᱞ ᱨᱤᱧ ᱤᱫᱤ ᱠᱮᱫᱮᱭᱟ, ᱫᱩᱲᱩᱵ ᱦᱚᱪᱚ ᱠᱮᱫᱮᱭᱟᱹᱧ᱾ ᱤᱱᱟᱹ ᱯᱚᱨ ᱢᱤᱫ ᱵᱟᱨ ᱦᱚᱲ ᱠᱚ ᱦᱮᱡ ᱮᱱᱟ᱾ ᱩᱱᱤ ᱫᱚ ᱵᱟᱭ ᱜᱩᱱᱟᱹᱱ ᱠᱟᱱ ᱛᱟᱦᱮᱱᱟ ᱡᱮ ᱱᱤᱭᱟᱹ ᱡᱤᱱᱤᱥᱴᱟ ᱱᱩᱠᱩ ᱦᱚᱲ ᱱᱤᱱᱟᱹᱜ ᱜᱟᱱ ᱠᱚ ᱞᱟᱹᱴᱩᱭᱟ᱾ ᱩᱱᱤ ᱫᱚ ᱢᱮᱱᱮᱫ ᱠᱟᱱ ᱛᱟᱦᱮᱱᱟ ᱥᱮ, "ᱦᱮᱭ, ᱱᱚᱝᱠᱟ ᱦᱟᱸᱜ ᱤᱧ ᱢᱮᱛᱟᱣᱟᱭ ᱦᱟᱸᱜ, ᱛᱟᱦᱚᱞᱮ ᱱᱩᱭ ᱦᱟᱱᱠᱟ ᱥᱮ ᱱᱚᱝᱠᱟ ᱵᱟᱭ ᱤᱫᱤᱭᱤᱧᱟ ᱥᱮ ᱪᱮᱫ ᱪᱚ, ᱥᱮ ᱵᱟᱹᱞᱤᱧ ᱪᱟᱞᱟᱜᱼᱟ᱾" ᱤᱧ ᱫᱚ ᱵᱟᱹᱧ ᱥᱚᱪᱟᱣ ᱟᱠᱟᱫ ᱛᱟᱦᱮᱱᱟ ᱡᱮ ᱤᱱᱟᱹᱜ ᱞᱟᱹᱴᱩ, ᱢᱟᱱᱮ, ᱜᱷᱚᱴᱚᱱᱟ ᱦᱩᱭᱩᱜᱼᱟ ᱢᱮᱱᱛᱮ᱾ ᱟᱨ ᱤᱱᱟᱹ ᱯᱚᱨ ᱦᱩᱭᱱᱟ, ᱟᱨ ᱟᱛᱳ ᱦᱚᱲ ᱠᱚ ᱦᱮᱡ ᱮᱱᱟ, ᱡᱟᱦᱟᱸᱭ ᱜᱮ, ᱢᱟᱱᱮ, ᱦᱮᱡ ᱱᱟᱠᱚ ᱟᱨ ᱪᱮᱫ ᱦᱚᱸ ᱵᱟᱠᱚ ᱵᱩᱡᱷᱟᱹᱣ ᱮᱫᱟ᱾ ᱵᱩᱡᱷᱟᱹᱣ ᱵᱟᱝ ᱥᱩᱡᱷᱟᱹᱣ ᱵᱟᱝ ᱥᱚᱡᱷᱮ ᱫᱟᱫᱟᱞ ᱠᱚ ᱞᱟᱜᱟᱜ ᱠᱟᱱᱟ, ᱦᱟᱛ ᱠᱚ ᱞᱟᱜᱟᱣ ᱮᱫᱟ, ᱞᱟᱜᱟᱣ ᱠᱮᱫᱟ ᱠᱚ᱾ ᱯᱩᱨᱟᱹ ᱠᱚ ᱫᱟᱞ ᱠᱮᱫᱮᱭᱟ᱾ ᱟᱨ ᱤᱧ ᱪᱟᱞᱟᱜ ᱠᱟᱱᱟ ᱪᱷᱟᱰᱟᱣ, ᱛᱚ ᱤᱧ ᱠᱚ ᱢᱤᱛᱟᱹᱧ ᱠᱟᱱᱟ, "ᱟᱢ ᱦᱚᱸ ᱡᱮ ᱠᱚᱢ ᱟᱠᱟᱱᱟᱢ᱾" ᱤᱧ ᱦᱚᱸ ᱠᱚ ᱫᱟᱫᱟᱞ ᱠᱚ ᱢᱮᱱᱫᱟ᱾ ᱚᱱᱟᱛᱮ ᱡᱟᱦᱟᱱᱟᱜ ᱞᱤᱧ ᱨᱚᱲᱮᱫ ᱠᱷᱟᱡ ᱠᱚ ᱢᱮᱱᱫᱟ, "ᱟᱢ ᱦᱚᱸ ᱟᱞᱚᱢ ᱨᱚᱲᱟ, ᱪᱮᱫ ᱦᱚᱸ ᱵᱟᱢ ᱨᱚᱲᱟ, ᱨᱚᱲᱮᱫ ᱠᱷᱟᱡ ᱛᱤ ᱠᱚ ᱫᱟᱫᱟᱞ ᱠᱚ ᱞᱟᱜᱟᱜ ᱠᱟᱱᱟ, ᱱᱩᱭ ᱦᱚᱸ ᱨᱚᱲᱮᱫ ᱠᱷᱟᱡ ᱱᱩᱭ ᱦᱚᱸ ᱛᱤ ᱞᱟᱜᱟᱜ ᱠᱟᱱᱟ᱾" ᱟᱫᱚ ᱚᱱᱟᱜᱮ ᱛᱟᱨᱯᱚᱨᱮ ᱵᱷᱤᱰᱤᱭᱳ ᱠᱚ ᱵᱮᱱᱟᱣ ᱠᱮᱫ ᱛᱟᱭᱟ ᱱᱩᱭᱟᱜ, ᱨᱚᱲ ᱦᱚᱪᱚ ᱠᱮᱫᱮᱭᱟ, ᱪᱮᱫ ᱠᱚ ᱨᱚᱲ ᱦᱚᱪᱚ ᱠᱮᱫᱮᱭᱟ, ᱠᱚ ᱨᱚᱲ ᱦᱚᱪᱚ ᱠᱮᱫᱮᱭᱟ᱾ ᱛᱟᱨᱯᱚᱨᱮ ᱱᱩᱭ ᱠᱚ ᱢᱮᱛᱟᱫᱮᱭᱟ, "ᱟᱢ ᱥᱚᱸᱜᱮ ᱥᱟᱹᱜᱟᱹᱭ ᱪᱮᱫ ᱞᱮᱠᱟ?" ᱚᱱᱟ ᱠᱚ ᱡᱚᱛᱚ ᱞᱟᱹᱭ ᱟᱠᱚ ᱠᱟᱱᱟ᱾ ᱚᱱᱟ ᱞᱟᱹᱭ ᱦᱚᱸᱠᱚ ᱤᱭᱟᱨᱠᱤ ᱴᱷᱟᱴᱴᱟᱜ ᱠᱟᱱᱟ ᱡᱮ, "ᱦᱮᱸ, ᱟᱵᱮᱱ ᱫᱚ ᱦᱟᱱᱠᱟ ᱱᱚᱝᱠᱟ ᱵᱮᱱ ᱞᱟᱹᱭᱫᱟ", ᱢᱮᱛᱟ ᱠᱚ ᱠᱟᱱᱟ, ᱦᱮᱸ, ᱢᱮᱛᱟᱭ ᱠᱟᱱᱟ ᱠᱚ, "ᱦᱮᱸ, ᱠᱚᱲᱟᱢ ᱵᱟᱧᱪᱟᱣ ᱤᱫᱤ ᱠᱟᱱᱟ, ᱪᱤᱠᱟᱹ ᱤᱫᱤ ᱠᱟᱱᱟ", ᱦᱟᱱᱟ ᱱᱤᱭᱟᱹ ᱠᱚ ᱞᱟᱹᱭᱫᱟ᱾ ᱟᱫᱚ ᱵᱷᱟᱹᱭ, ᱟᱞᱮ ᱫᱚ ᱥᱩᱴᱤᱝ ᱦᱚᱲ ᱠᱟᱱᱟᱞᱮ, ᱟᱞᱮ ᱫᱚ ᱥᱚᱵ ᱥᱚᱢᱚᱭ ᱰᱟᱦᱟᱨ ᱛᱮᱞᱮ ᱪᱟᱞᱟᱜ ᱦᱤᱡᱩᱜ ᱠᱟᱱᱟ, ᱡᱟᱦᱟᱸ ᱨᱮᱜᱮ ᱟᱞᱮ ᱫᱚ ᱚᱱᱠᱟ ᱩᱫᱟᱥ ᱢᱚᱱ ᱛᱮᱫᱚ ᱵᱟᱞᱮ ᱛᱟᱦᱮᱱᱟ᱾ ᱟᱞᱮ ᱫᱚ ᱥᱚᱵ ᱥᱚᱢᱚᱭ ᱤᱭᱟᱨᱠᱤ ᱴᱷᱟᱴᱴᱟ ᱪᱟᱞᱟᱜ ᱛᱩᱞᱩᱡ ᱦᱚᱸ ᱨᱟᱹᱥᱠᱟᱹ ᱨᱮᱜᱮ ᱞᱮ ᱛᱟᱦᱮᱱᱟ᱾ ᱪᱮᱫᱟᱜ ᱥᱮ ᱚᱱᱠᱟ ᱫᱩᱠ ᱠᱟᱛᱮ ᱞᱮ ᱛᱟᱦᱮᱱ ᱠᱷᱟᱡ ᱫᱚ ᱟᱞᱮ ᱫᱚ ᱵᱟᱞᱮ ᱥᱩᱴᱤᱝ ᱫᱟᱲᱮᱭᱟᱜᱼᱟ᱾ ᱛᱚ ᱚᱱᱟ ᱠᱟᱹᱴᱤᱡ ᱡᱤᱱᱤᱥ ᱡᱮ ᱦᱚᱲ ᱠᱚ ᱱᱮᱞ ᱦᱚᱴᱚ ᱠᱮᱫᱟ, ᱛᱮᱦᱮᱧ ᱢᱟ ᱵᱚᱞᱮ ᱧᱮᱞᱚᱜ ᱠᱟᱱᱟ ᱤᱭᱟᱹ ᱥᱚᱧᱪᱤᱛᱟ, ᱢᱤᱞᱚᱱ ᱵᱚᱞᱮ ᱥᱚᱧᱪᱤᱛᱟᱭ ᱢᱟᱨᱰᱟᱨ ᱫᱤ ᱠᱟᱱᱟ᱾ ᱯᱩᱨᱟᱹ ᱤᱭᱩᱴᱩᱵᱽ ᱨᱮ ᱢᱟᱱᱮ ᱟᱲᱟᱜ ᱠᱟᱫᱟ ᱠᱚ ᱡᱚᱛᱚ ᱦᱚᱲ᱾ ᱤᱭᱩᱴᱩᱵᱽ ᱠᱚᱨᱮ, ᱯᱷᱮᱥᱵᱩᱠ ᱠᱚᱨᱮ ᱯᱩᱨᱟᱹ ᱪᱟᱞᱟᱜ ᱠᱟᱱᱟ᱾ ᱛᱚ ᱚᱱᱟᱜᱮ ᱟᱯᱮ ᱴᱷᱮᱱ ᱤᱧ ᱢᱮᱱᱟ ᱡᱮ ᱱᱤᱭᱟᱹ ᱵᱷᱤᱰᱤᱭᱳ ᱫᱚ ᱛᱤᱱᱟᱹᱜ ᱜᱟᱱ ᱩᱱᱠᱩ ᱠᱚ ᱞᱟᱹᱭᱫᱟ, ᱩᱱᱟᱹᱜ ᱜᱟᱱ ᱫᱚ ᱵᱟᱝ ᱠᱟᱱᱟ᱾ ᱟᱨ ᱡᱮᱢᱚᱱ ᱟᱹᱞᱤᱧ ᱢᱤᱫ ᱥᱚᱸᱜᱮ ᱯᱮ ᱩᱱᱟᱹᱜ ᱫᱤᱱ ᱯᱮ ᱧᱮᱞ ᱟᱹᱜᱩ ᱟᱠᱟᱫ ᱞᱤᱧᱟᱹ, ᱱᱤᱛᱚᱜ ᱦᱚᱸᱯᱮ ᱧᱮᱞ ᱞᱤᱧᱟᱹ, ᱚᱱᱠᱟ ᱜᱮᱞᱤᱧ ᱠᱟᱹᱢᱤ ᱤᱫᱤᱭᱟ᱾ ᱱᱤᱛᱚᱜ ᱧᱮᱞᱚᱜ ᱠᱟᱱᱟ ᱤᱭᱩᱴᱩᱵᱽ ᱠᱚᱨᱮ, ᱯᱷᱮᱥᱵᱩᱠ ᱠᱚᱨᱮ ᱟᱹᱰᱤ ᱠᱟᱡᱟᱠ ᱠᱚ ᱵᱷᱟᱭᱨᱟᱞ ᱮᱫᱟ, ᱚᱱᱟ ᱤᱭᱟᱹᱛᱮ ᱥᱳᱥᱟᱞ ᱢᱤᱰᱤᱭᱟ ᱨᱮ ᱯᱩᱨᱟᱹ ᱪᱟᱞᱟᱜ ᱠᱟᱱᱟ᱾ ᱚᱱᱟ ᱤᱭᱟᱹᱛᱮ ᱵᱟᱫᱽᱫᱷᱚ ᱦᱚᱭᱮ ᱧᱮᱞᱚᱜ ᱠᱟᱱᱟ ᱤᱭᱩᱴᱩᱵᱽ ᱨᱮ, ᱯᱷᱮᱥᱵᱩᱠ ᱠᱚᱨᱮ ᱟᱹᱰᱤ ᱠᱟᱡᱟᱠ ᱪᱟᱞᱟᱜ ᱠᱟᱱᱟ ᱚᱱᱟ ᱵᱷᱤᱰᱤᱭᱳ᱾ ᱵᱮᱠᱟᱨ ᱤᱧᱟᱹᱜ ᱠᱟᱛᱷᱟ ᱦᱩᱭᱱᱟ, ᱦᱚᱲ ᱥᱟᱹᱨᱤ ᱠᱟᱛᱷᱟ ᱠᱚ ᱵᱟᱲᱟᱭ ᱦᱚᱪᱚᱱᱟᱜ ᱜᱮ, ᱡᱮ ᱩᱱᱠᱩ ᱢᱮᱱᱫᱟ, "ᱦᱮᱸ, ᱦᱟᱱᱠᱟ ᱠᱟᱱᱟ, ᱱᱚᱝᱠᱟ ᱫᱚ᱾" ᱵᱷᱟᱹᱭ, ᱜᱚᱡ ᱨᱮᱭᱟᱜ ᱡᱩᱫᱤ ᱛᱟᱦᱮᱱ ᱠᱷᱟᱡ ᱢᱤᱫ ᱦᱚᱲ, ᱤᱧ ᱫᱚ ᱛᱟᱞᱟ ᱰᱟᱦᱟᱨ ᱨᱮᱫᱚ ᱪᱮᱫᱟᱜ ᱟᱫᱚᱧ ᱛᱤᱸᱜᱩ ᱠᱟᱛᱮ ᱤᱧ ᱛᱤᱸᱜᱩ ᱠᱮᱭᱟ? ᱮᱴᱟᱜ ᱜᱟᱡᱟᱲ ᱥᱮᱫ ᱤᱧ ᱤᱫᱤ ᱠᱮᱭᱟ, ᱥᱮ ᱟᱨᱦᱚᱸ ᱫᱟᱱᱟᱝ ᱧᱚᱜ ᱤᱧ ᱤᱫᱤ ᱠᱮᱭᱟ᱾ ᱢᱤᱫ ᱦᱚᱲ ᱡᱩᱫᱤᱧ ᱜᱚᱡᱮ ᱠᱷᱟᱡ ᱫᱚ ᱛᱟᱞᱟ ᱰᱟᱦᱟᱨ ᱫᱚ ᱪᱤᱠᱟᱹᱛᱤᱧ ᱜᱚᱡᱮᱭᱟ? ᱚᱱᱠᱟ ᱫᱚ ᱵᱟᱝ ᱦᱩᱭᱩᱜᱼᱟ ᱥᱮ ᱵᱟᱝ? ᱚᱱᱟᱛᱮ ᱩᱱᱠᱩ ᱦᱚᱲ ᱡᱚᱛᱚ ᱠᱷᱚᱱ ᱞᱟᱹᱴᱩ ᱵᱷᱩᱞ ᱫᱚ ᱦᱩᱭᱱᱟ, ᱟᱹᱞᱤᱧ ᱜᱮ ᱱᱩᱭ ᱦᱚᱸ ᱵᱟᱭ ᱵᱩᱡᱷᱟᱹᱣ ᱞᱮᱫᱟ ᱡᱮ ᱚᱱᱠᱟ ᱵᱟᱝ ᱨᱚᱲ ᱦᱩᱭᱩᱜᱼᱟ᱾ ᱩᱱᱠᱩ ᱦᱚᱸ, ᱤᱧ ᱦᱚᱸ ᱵᱟᱹᱧ ᱵᱩᱡᱷᱟᱹᱣ ᱞᱮᱫᱟ ᱡᱮ ᱭᱟᱨᱠᱤ ᱭᱟᱨᱠᱤ ᱛᱤᱱᱟᱹᱜ ᱞᱟᱹᱴᱩ ᱡᱤᱱᱤᱥ ᱦᱩᱭᱩᱜᱼᱟ ᱱᱤᱭᱟᱹ ᱡᱤᱱᱤᱥ᱾ ᱛᱚ ᱚᱱᱠᱟ ᱦᱩᱭᱱᱟ, ᱟᱹᱰᱤ ᱟᱹᱰᱤ ᱡᱤᱱᱤᱥ ᱞᱟᱹᱴᱩᱭᱮᱱᱟ᱾ ᱟᱨ ᱱᱤᱭᱟᱹ ᱠᱚᱫᱚ ᱡᱟ ᱵᱷᱤᱰᱤᱭᱳ ᱯᱮ ᱧᱮᱞ ᱮᱫᱟ, ᱚᱱᱠᱟ ᱠᱤᱪᱷᱩ ᱫᱚ ᱪᱮᱫ ᱦᱚᱸ ᱵᱟᱝ ᱠᱟᱱᱟ᱾ ᱡᱟᱥᱴ ᱚᱱᱮ ᱠᱚ ᱢᱮᱱ ᱞᱮᱠᱟ ᱢᱤᱫᱴᱮᱡ ᱭᱟᱨᱠᱤ ᱭᱟᱨᱠᱤ ᱛᱮ ᱢᱤᱫᱴᱮᱡ ᱡᱤᱱᱤᱥ ᱨᱟᱠᱟᱵ ᱞᱮᱱᱟ, ᱚᱱᱟ ᱡᱤᱱᱤᱥ ᱜᱮ ᱟᱹᱰᱤ ᱞᱟᱹᱴᱩᱭᱮᱱᱟ᱾ ᱛᱚ ᱚᱱᱟ ᱡᱤᱱᱤᱥ ᱫᱚ ᱵᱟᱝ ᱞᱟᱹᱴᱩ, ᱚᱱᱟᱜᱮ ᱟᱯᱮ ᱡᱚᱛᱚ ᱦᱚᱲ ᱴᱷᱮᱡ ᱨᱤᱠᱩᱭᱮᱥᱴ ᱛᱟᱦᱮᱱ ᱠᱟᱱᱟ᱾ ᱪᱮᱫ ᱟᱫᱚᱧ ᱢᱮᱱᱟ, ᱢᱟ ᱮᱱᱠᱷᱟᱱ ᱡᱚᱛᱚ ᱠᱚ ᱡᱚᱦᱟᱨ᱾